ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱟᱹᱫᱤᱵᱟᱹᱥᱤ ᱢᱟᱦᱟ ᱪᱮᱫ ᱠᱟᱱᱟ ᱟᱨ ᱪᱮᱫᱟᱜ ᱜᱮᱵᱚᱱ ᱢᱟᱱᱟᱣ ᱵᱟᱛᱟᱣ ᱮᱫᱟ? ᱥᱮᱨᱢᱟ ᱠᱷᱚᱱ ᱡᱟᱹᱲᱤ ᱫᱟᱜ ᱵᱟᱹᱱᱩᱜ ᱠᱷᱟᱹᱛᱤᱨ ᱢᱟᱭᱛᱷᱚᱱ ᱰᱮᱢ ᱨᱮᱱ ᱵᱳᱴᱤᱝ ᱠᱟᱹᱢᱤᱭᱟᱹ ᱠᱚ ᱢᱩᱦᱤᱢ ᱦᱟᱞᱚᱛ ᱨᱮ᱾ ᱟᱹᱫᱤᱵᱟᱹᱥᱤ ᱢᱟᱦᱟ ᱨᱮᱱᱟᱜ ᱛᱮᱛᱮᱫ ᱫᱚ ᱚᱠᱟ ᱟᱨ ᱪᱮᱫᱟᱜ ᱜᱮ ᱵᱟᱝ ᱚᱱᱟ ᱟᱹᱫᱤᱵᱟᱹᱥᱤ ᱢᱟᱦᱟ ᱢᱟᱱᱟᱣ ᱵᱟᱛᱟᱣ ᱦᱩᱭᱩᱜ ᱠᱟᱱᱟ? 9 ᱟᱜᱚᱥᱴ ᱫᱚ ᱦᱩᱭᱩᱜ ᱠᱟᱱᱟ International Day of World's Indigenous People ᱥᱮ ᱡᱮᱜᱮᱛ ᱡᱟᱠᱟᱛ ᱟᱹᱫᱤᱵᱟᱹᱥᱤ ᱢᱟᱦᱟ᱾ 1994 ᱥᱟᱞ ᱠᱷᱚᱱᱟᱜ ᱡᱟᱣ ᱥᱮᱨᱢᱟ ᱞᱮᱛᱟᱲ ᱜᱮ ᱱᱚᱣᱟ ᱢᱟᱦᱟ ᱫᱚ ᱤᱭᱩᱱᱟᱭᱴᱮᱰ ᱱᱮᱥᱚᱱ ᱥᱮ ᱡᱟᱹᱛᱤ ᱥᱚᱝᱜᱷᱚᱣᱟᱜ ᱠᱩᱨᱩᱢᱩᱴᱩ ᱛᱮ ᱫᱷᱟᱹᱨᱛᱤ ᱡᱟᱠᱟᱛ ᱜᱮ ᱡᱮᱜᱮᱛ ᱡᱟᱠᱟᱛ ᱟᱹᱫᱤᱵᱟᱹᱥᱤ ᱢᱟᱦᱟ ᱞᱮᱠᱟᱛᱮ ᱯᱟᱞᱟᱣ ᱦᱤᱡᱩᱜ ᱠᱟᱱᱟ᱾ ᱡᱮᱜᱮᱛ ᱡᱟᱠᱟᱛ ᱨᱮᱱ ᱥᱟᱱᱟᱢ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚᱣᱟᱜ ᱩᱯᱨᱩᱢ ᱡᱤᱭᱟᱹᱣ, ᱟᱹᱭᱫᱟᱹᱨ ᱵᱟᱧᱪᱟᱣ ᱫᱚᱦᱚ ᱥᱟᱶᱛᱮ ᱩᱫᱽᱜᱟᱹᱣ ᱮᱢᱚᱜ ᱱᱚᱣᱟ ᱢᱟᱦᱟ ᱯᱟᱞᱟᱣ ᱨᱮᱱᱟᱜ ᱢᱩᱞ ᱡᱚᱥ ᱫᱚ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱯᱟᱞᱟᱣ ᱨᱮᱭᱟᱜ ᱠᱟᱛᱷᱟ ᱫᱚ ᱯᱳᱭᱞᱳ ᱨᱟᱠᱟᱵ ᱞᱮᱱᱟ 1994 ᱥᱟᱞ ᱨᱮᱱᱟᱜ 23ᱥᱮ ᱰᱤᱥᱮᱢᱵᱚᱨ ᱦᱤᱞᱳᱜ᱾ ᱮᱱᱦᱤᱞᱳᱜ ᱤᱭᱩᱱᱟᱭᱴᱮᱰ ᱱᱮᱥᱚᱱ ᱡᱮᱱᱟᱨᱮᱞ ᱮᱥᱮᱢᱵᱞᱤ ᱟᱜ ᱢᱤᱫ ᱫᱩᱯᱲᱩᱵ ᱨᱮ 49/214 ᱨᱮᱡᱩᱞᱮᱥᱚᱱ ᱛᱟᱞᱟᱛᱮ ᱜᱚᱴᱟ ᱞᱮᱱᱟ ᱡᱟᱣ ᱥᱮᱨᱢᱟ ᱜᱮ 9 ᱟᱜᱚᱥᱴ ᱫᱚ ᱡᱮᱜᱮᱛ ᱡᱟᱠᱟᱛ ᱟᱹᱫᱤᱵᱟᱹᱥᱤ ᱢᱟᱦᱟ ᱞᱮᱠᱟᱛᱮ ᱫᱷᱟᱹᱨᱛᱤ ᱡᱟᱠᱟᱛ ᱜᱮ ᱯᱟᱞᱟᱣ ᱦᱩᱭᱩᱜᱼᱟ᱾ ᱫᱷᱟᱹᱨᱛᱤ ᱡᱟᱠᱟᱛ ᱨᱮ 370 ᱢᱤᱞᱤᱭᱚᱱ ᱞᱮᱠᱟ ᱟᱹᱫᱤᱵᱟᱹᱥᱤ ᱢᱮᱱᱟᱜ ᱠᱚᱣᱟ᱾ ᱢᱮᱱᱠᱷᱟᱱ ᱫᱷᱟᱹᱨᱛᱤ ᱨᱮᱱ ᱡᱚᱛᱚ ᱠᱷᱚᱱᱟᱜ ᱨᱮᱸᱜᱮᱡ ᱦᱚᱲ ᱢᱩᱫᱽᱨᱮ 15% ᱜᱮ ᱟᱹᱫᱤᱵᱟᱹᱥᱤ᱾ ᱟᱹᱫᱤᱵᱟᱹᱥᱤ ᱠᱚᱜᱮ ᱡᱩᱫᱟᱹ ᱞᱟᱠᱪᱟᱨ, ᱨᱟᱭᱨᱤᱛ ᱜᱮᱢᱮᱨ ᱟᱹᱜᱩᱭᱮᱫᱟ ᱠᱚ, ᱥᱟᱵ ᱫᱚᱦᱚ ᱟᱨ ᱡᱤᱭᱟᱹᱣ ᱟᱠᱟᱫᱟ ᱠᱚ᱾ ᱟᱹᱫᱤᱵᱟᱹᱥᱤ ᱠᱚ ᱥᱮ ᱥᱳᱥᱤᱭᱟᱞ, ᱠᱟᱞᱪᱟᱨᱟᱞ, ᱤᱠᱳᱱᱚᱢᱤᱠ ᱟᱨ ᱯᱚᱞᱤᱴᱤᱠᱟᱞ ᱠᱮᱨᱮᱠᱴᱟᱨᱤᱥᱴᱤᱠ ᱠᱚ ᱥᱟᱵ ᱫᱚᱦᱚ ᱟᱠᱟᱫᱟ, ᱡᱟᱦᱟᱸ ᱫᱚ ᱫᱷᱟᱹᱨᱛᱤ ᱨᱮᱱ ᱞᱟᱦᱟ ᱟᱠᱟᱱ ᱥᱮ ᱨᱟᱡᱚᱜ ᱠᱟᱱ ᱥᱟᱶᱛᱟ ᱠᱷᱚᱱᱟᱜ ᱡᱩᱫᱟᱹ ᱜᱮᱭᱟ᱾ ᱞᱟᱠᱪᱟᱨ ᱥᱮ ᱟᱹᱨᱤᱪᱟᱹᱞᱤ ᱨᱮᱭᱟᱜ ᱱᱚᱝᱠᱟᱱ ᱵᱷᱮᱯᱮᱜᱮᱫ ᱛᱟᱞᱟᱛᱮ ᱟᱹᱫᱤᱵᱟᱹᱥᱤ ᱠᱚᱣᱟᱜ ᱟᱹᱭᱫᱟᱹᱨ ᱵᱟᱧᱪᱟᱣ ᱫᱚᱦᱚᱭ ᱨᱮ ᱟᱭᱢᱟ ᱮᱴᱠᱮᱴᱚᱬᱮ ᱨᱮᱭᱟᱜ ᱥᱟᱢᱟᱝ ᱦᱩᱭᱩᱜ ᱠᱟᱱ ᱛᱟᱠᱚᱣᱟ ᱟᱹᱫᱤᱵᱟᱹᱥᱤ ᱦᱚᱲ ᱠᱚ᱾ ᱟᱠᱚᱣᱟᱜ ᱩᱯᱨᱩᱢ, ᱡᱤᱭᱚᱱ ᱦᱚᱨᱟ, ᱚᱛ ᱦᱟᱥᱟ, ᱟᱛᱳ ᱫᱤᱥᱚᱢ, ᱯᱨᱟᱠᱨᱤᱛᱤᱠ ᱥᱚᱢᱯᱚᱫ ᱨᱮᱭᱟᱜ ᱥᱟᱝᱵᱤᱫᱷᱟᱱᱤᱠ ᱥᱤᱠᱨᱤᱛᱤ ᱧᱟᱢ ᱛᱩᱞᱩᱡ ᱦᱚᱸ ᱧᱮᱞᱚᱜ ᱠᱟᱱᱟ, ᱟᱹᱫᱤᱵᱟᱹᱥᱤ ᱦᱚᱲᱜᱮ ᱱᱚᱣᱟ ᱠᱚ ᱠᱷᱚᱱᱟᱜ ᱠᱚ ᱮᱲᱮ ᱚᱪᱚᱜ ᱠᱟᱱᱟ᱾ ᱚᱱᱟ ᱛᱮᱜᱮ ᱛᱮᱦᱮᱧ ᱫᱚ ᱟᱹᱫᱤᱵᱟᱹᱥᱤ ᱠᱚᱜᱮ ᱡᱚᱛᱚ ᱠᱷᱚᱱᱟᱜ ᱨᱚᱰᱚᱡ ᱠᱚᱪᱞᱚᱱ ᱱᱟᱦᱟᱪᱟᱨ ᱚᱪᱚᱜ ᱠᱟᱱ ᱡᱟᱹᱛ᱾ ᱚᱱᱟᱛᱮ ᱟᱹᱫᱤᱵᱟᱹᱥᱤ ᱠᱚᱣᱟᱜ ᱟᱹᱭᱫᱟᱹᱨ ᱤᱫᱤ ᱠᱟᱛᱮ ᱪᱮᱸᱜᱷᱟᱣᱱᱟ ᱟᱹᱜᱩ ᱥᱟᱶᱛᱮ ᱚᱱᱟ ᱠᱚ ᱧᱮᱞ ᱥᱟᱢᱴᱟᱣ ᱞᱟᱹᱜᱤᱫ ᱡᱟᱹᱛᱤᱥᱚᱝᱜᱷᱚ ᱫᱚ ᱢᱤᱫ ᱠᱩᱢᱩᱴ ᱮ ᱵᱮᱨᱮᱫ ᱟᱠᱟᱫᱟ᱾ ᱚᱱᱟ ᱠᱩᱢᱩᱴ ᱫᱚ ᱯᱩᱭᱞᱩ ᱩᱛᱟᱹᱨ ᱫᱩᱯᱲᱩᱵ ᱫᱚ 1982 ᱥᱟᱞ ᱨᱮᱭᱟᱜ 9 ᱟᱜᱚᱥᱴ ᱦᱩᱭ ᱞᱮᱱᱟ᱾ ᱚᱱᱟ ᱯᱳᱭᱞᱳ ᱫᱩᱯᱲᱩᱵ ᱢᱟᱦᱟ ᱩᱭᱦᱟᱹᱨ ᱫᱚᱦᱚ ᱞᱟᱹᱜᱤᱫ ᱜᱮ ᱡᱟᱹᱛᱤᱥᱚᱝᱜᱷᱚ ᱫᱚ 23 ᱰᱤᱥᱮᱢᱵᱚᱨ 1994 ᱦᱤᱞᱳᱜ ᱨᱮᱭᱟᱜ ᱫᱩᱯᱲᱩᱵ ᱨᱮ 9 ᱟᱜᱚᱥᱴ ᱫᱚ ᱡᱮᱜᱮᱛ ᱡᱟᱠᱟᱛ ᱟᱹᱫᱤᱵᱟᱹᱥᱤ ᱢᱟᱦᱟ ᱢᱮᱱᱛᱮᱭ ᱪᱷᱟᱹᱴᱭᱟᱹᱨ ᱟᱠᱟᱫᱟ᱾ ᱚᱱᱟ ᱢᱟᱲᱟᱝ ᱡᱟᱹᱛᱤᱥᱚᱝᱜᱷᱚ ᱫᱚ 1990 ᱥᱟᱞ ᱨᱮᱭᱟᱜ 8 ᱰᱤᱥᱮᱢᱵᱚᱨ, ᱨᱮᱡᱩᱞᱩᱥᱚᱱ ᱫᱚ ᱛᱟᱦᱮᱸ ᱠᱟᱱᱟ 45/164 ᱛᱟᱞᱟᱛᱮ 1993 ᱥᱟᱞ ᱫᱚ ᱟᱱᱛᱚᱨᱡᱟᱛᱤᱠ ᱟᱹᱫᱤᱵᱟᱹᱥᱤ ᱵᱚᱨᱥᱚ ᱢᱮᱱᱛᱮᱭ ᱪᱷᱟᱹᱴᱭᱟᱹᱨ ᱟᱠᱟᱫᱟ᱾ ᱚᱱᱟ ᱵᱮᱜᱚᱨ 21 ᱰᱤᱥᱮᱢᱵᱚᱨ 1993 ᱦᱤᱞᱳᱜ ᱨᱮᱡᱩᱞᱩᱥᱚᱱ ᱫᱚ ᱛᱟᱦᱮᱸ ᱠᱟᱱᱟ 48/163 ᱛᱟᱞᱟᱛᱮ 1995 ᱠᱷᱚᱱᱟᱜ 2004 ᱫᱚ ᱟᱹᱫᱤᱵᱟᱹᱥᱤ ᱫᱚᱥᱚᱠ ᱞᱮᱠᱟᱛᱮᱭ ᱪᱷᱟᱹᱴᱭᱟᱹᱨ ᱟᱠᱟᱫᱟ᱾ ᱚᱱᱟ ᱫᱚᱥᱚᱠ ᱨᱮᱭᱟᱜ ᱢᱩᱞ ᱵᱟᱠᱷᱮᱬ ᱫᱚ ᱛᱟᱦᱮᱸ ᱠᱟᱱᱟ Indigenous Peoples Partnership in Action᱾ UN ᱫᱚ ᱟᱨᱦᱚᱸ 20 ᱰᱤᱥᱮᱢᱵᱚᱨ 2008 ᱦᱤᱞᱳᱜ ᱨᱮᱡᱩᱞᱩᱥᱚᱱ ᱫᱚ ᱛᱟᱦᱮᱸ ᱠᱟᱱᱟ 59/174 ᱛᱟᱞᱟᱛᱮ 2005 ᱠᱷᱚᱱᱟᱜ 2014 ᱥᱟᱞ ᱦᱟᱹᱵᱤᱡ ᱫᱚ ᱫᱚᱥᱟᱨ ᱟᱹᱫᱤᱵᱟᱹᱥᱤ ᱫᱚᱥᱚᱠ ᱢᱮᱱᱛᱮᱭ ᱪᱷᱟᱹᱴᱭᱟᱹᱨ ᱟᱠᱟᱫᱟ᱾ ᱱᱚᱣᱟ ᱫᱚᱥᱟᱨ ᱫᱚᱥᱚᱠ ᱨᱮᱭᱟᱜ ᱢᱩᱞ ᱵᱟᱠᱷᱮᱬ ᱫᱚ Indigenous People Partnership in Action and Dignity᱾ ᱡᱟᱹᱛᱤᱥᱚᱝᱜᱷᱚ ᱯᱟᱦᱴᱟ ᱠᱷᱚᱱᱟᱜ 9 ᱟᱜᱚᱥᱴ 2019 ᱥᱮ ᱡᱮᱜᱮᱛ ᱡᱟᱠᱟᱛ ᱟᱹᱫᱤᱵᱟᱹᱥᱤ ᱢᱟᱦᱟ ᱫᱚ ᱱᱤᱭᱩᱭᱚᱨᱠ ᱨᱮ ᱯᱟᱞᱟᱣ ᱦᱩᱭ ᱞᱮᱱᱟ᱾ ᱮᱱ ᱥᱮᱨᱢᱟ ᱨᱮᱭᱟᱜ ᱛᱷᱤᱢ ᱫᱚ ᱤᱱᱰᱤᱡᱤᱱᱟᱥ ᱞᱮᱝᱜᱩᱭᱮᱡᱽ ᱥᱮ ᱟᱹᱫᱤᱵᱟᱹᱥᱤ ᱯᱟᱹᱨᱥᱤ᱾ ᱱᱤᱛᱚᱜ ᱫᱷᱟᱹᱨᱛᱤ ᱡᱟᱠᱟᱛ ᱨᱮ 7000 ᱜᱟᱱ ᱟᱹᱫᱤᱵᱟᱹᱥᱤ ᱵᱷᱟᱥᱟ ᱥᱟᱶᱛᱮ 5000 ᱞᱮᱠᱟ ᱡᱩᱫᱟᱹ ᱞᱟᱠᱪᱟᱨ ᱢᱮᱱᱟᱜᱼᱟ᱾ ᱢᱮᱱᱠᱷᱟᱱ ᱛᱤᱦᱤᱧ ᱫᱷᱟᱹᱨᱛᱤ ᱡᱟᱠᱟᱛ ᱨᱮ ᱟᱹᱫᱤᱵᱟᱹᱥᱤ ᱠᱚᱣᱟᱜ ᱵᱷᱟᱥᱟ ᱚᱠᱟ ᱦᱟᱞᱚᱛ ᱨᱮ ᱢᱮᱱᱟᱜᱼᱟ, ᱚᱱᱟ ᱛᱚᱞᱟᱥ ᱛᱩᱱᱠᱷᱤ ᱞᱟᱹᱜᱤᱫ ᱜᱮ 2019 ᱥᱟᱞ ᱨᱮᱭᱟᱜ 9 ᱟᱜᱚᱥᱴ ᱨᱮᱭᱟᱜ ᱛᱷᱤᱢ ᱫᱚ ᱤᱱᱰᱤᱡᱤᱱᱟᱥ ᱞᱮᱝᱜᱩᱭᱮᱡᱽ ᱢᱮᱱᱛᱮ ᱫᱚᱦᱚ ᱞᱮᱱᱟ᱾ ᱟᱹᱫᱤᱵᱟᱹᱥᱤ ᱦᱚᱲ ᱠᱚ ᱟᱠᱚᱣᱟᱜ ᱵᱷᱟᱥᱟ ᱠᱚ ᱵᱟᱧᱪᱟᱣ ᱨᱩᱣᱟᱹᱲᱟ, ᱚᱱᱟ ᱠᱚ ᱡᱤᱭᱟᱹᱣ ᱫᱚᱦᱚ, ᱯᱟᱥᱱᱟᱣ, ᱵᱮᱵᱚᱦᱟᱨ, ᱵᱷᱟᱥᱟ ᱟᱹᱨᱩ ᱯᱷᱮᱨᱟᱣ ᱜᱮ ᱮᱱ ᱥᱮᱨᱢᱟ ᱨᱮ 9 ᱟᱜᱚᱥᱴ ᱨᱮᱱᱟᱜ ᱢᱩᱞ ᱡᱚᱥ ᱫᱚ᱾ ᱟᱹᱫᱤᱵᱟᱹᱥᱤ ᱠᱚᱣᱟᱜ ᱟᱹᱭᱫᱟᱹᱨ, ᱞᱟᱠᱪᱟᱨ, ᱯᱟᱹᱨᱥᱤ, ᱟᱹᱨᱤᱪᱟᱹᱞᱤ, ᱩᱯᱨᱩᱢ ᱵᱟᱧᱪᱟᱣ ᱫᱚᱦᱚ ᱞᱟᱹᱜᱤᱫ ᱡᱟᱹᱛᱤᱥᱚᱝᱜᱷᱚᱣᱟᱜ ᱠᱩᱨᱩᱢᱩᱴᱩ ᱫᱚ ᱥᱟᱹᱵᱟᱹᱥ ᱟᱱᱟᱜ ᱠᱟᱱ ᱜᱮᱭᱟ᱾ ᱢᱮᱱᱠᱷᱟᱱ ᱛᱮᱦᱮᱧ ᱟᱹᱫᱤᱵᱟᱹᱥᱤ ᱦᱚᱲ ᱟᱠᱚᱣᱟᱜ ᱵᱟᱥᱛᱚᱵ ᱦᱟᱞᱚᱛ ᱚᱠᱟ ᱞᱮᱠᱟ, ᱟᱹᱫᱤᱵᱟᱹᱥᱤ ᱠᱚᱣᱟᱜ ᱟᱥᱚᱞ ᱦᱟᱞᱚᱛ ᱧᱮᱞ ᱞᱮᱠᱷᱟᱱ ᱥᱟᱹᱨᱤᱜᱮ ᱟᱹᱫᱤᱵᱟᱹᱥᱤ ᱦᱚᱲ ᱫᱚ ᱟᱹᱰᱤ ᱵᱚᱛᱚᱨ ᱛᱟᱞᱟᱛᱮ ᱡᱤᱭᱚᱱ ᱠᱚ ᱠᱷᱟᱸᱰᱟᱣ ᱮᱫᱟ᱾ ᱵᱚᱛᱚᱨ ᱢᱮᱱᱫᱚ CNT, SPT act ᱪᱟᱵᱟᱜ ᱨᱮᱭᱟᱜ ᱵᱚᱛᱚᱨ, ST ᱮᱴᱨᱚᱥᱤᱴᱤ ᱮᱠᱴ ᱛᱩᱞᱟᱹᱣ ᱨᱮᱭᱟᱜ ᱵᱚᱛᱚᱨ, ᱡᱚᱞ ᱡᱚᱝᱜᱚᱞ ᱡᱚᱢᱤ ᱨᱮᱭᱟᱜ ᱟᱹᱭᱫᱟᱹᱨ ᱨᱮᱡ ᱨᱮᱭᱟᱜ ᱵᱚᱛᱚᱨ, ᱥᱚᱨᱠᱟᱨᱤ ᱪᱟᱹᱠᱨᱤ ᱚᱞᱚᱜ ᱯᱟᱲᱦᱟᱣ ᱨᱮᱭᱟᱜ ᱫᱟᱣ ᱦᱟᱢᱮᱴ ᱨᱮ 13 ᱯᱚᱭᱮᱱᱴ ᱨᱳᱥᱴᱟᱨ ᱪᱟᱹᱞᱩ ᱨᱮᱭᱟᱜ ᱵᱚᱛᱚᱨ, ᱠᱩᱲᱢᱤ ᱠᱚ ST ᱞᱮᱠᱟᱛᱮ ᱪᱷᱟᱹᱴᱭᱟᱹᱨ ᱠᱟᱛᱮ ᱟᱥᱚᱞ ᱟᱹᱫᱤᱵᱟᱹᱥᱤ ᱞᱩᱴᱩᱡ ᱨᱮᱭᱟᱜ ᱵᱚᱛᱚᱨ, ᱡᱟᱱᱟᱢ ᱟᱲᱟᱝ ᱛᱮ ᱥᱤᱠᱷᱱᱟᱹᱛ ᱦᱟᱢᱮᱴ ᱠᱷᱚᱱᱟᱜ ᱵᱤᱴ ᱞᱟᱦᱟ ᱨᱮᱭᱟᱜ ᱵᱚᱛᱚᱨ, ᱚᱼᱟᱹᱫᱤᱵᱟᱹᱥᱤ ᱠᱚ ᱡᱟᱞ ST certificate ᱪᱟᱞ ᱠᱟᱛᱮ ᱟᱥᱚᱞ ᱟᱹᱫᱤᱵᱟᱹᱥᱤ ᱠᱚ ᱵᱤᱴ ᱞᱟᱦᱟ ᱨᱮᱭᱟᱜ ᱵᱚᱛᱚᱨ, ᱟᱹᱫᱤᱵᱟᱹᱥᱤ ᱛᱤᱨᱞᱟᱹ ᱠᱚᱣᱟᱜ ᱵᱷᱚᱨᱚᱢ ᱵᱟᱧᱪᱟᱣ ᱫᱚᱦᱚ ᱨᱮᱭᱟᱜ ᱵᱚᱛᱚᱨ, ᱟᱹᱫᱤᱵᱟᱹᱥᱤ ᱠᱚᱣᱟᱜ ᱥᱟᱶᱛᱟ ᱫᱷᱚᱨᱚᱢ ᱞᱟᱭᱼᱞᱟᱠᱪᱟᱨ ᱪᱮᱛᱟᱱ ᱢᱟᱸᱰᱟᱜ ᱨᱮᱭᱟᱜ ᱵᱚᱛᱚᱨ, ᱦᱚᱨ ᱰᱟᱦᱟᱨ, ᱫᱚᱠᱟᱱ ᱵᱟᱡᱟᱨ, ᱚᱯᱷᱤᱥ ᱟᱫᱟᱞᱚᱛ ᱨᱮ ᱪᱷᱤ ᱛᱷᱩ ᱨᱚᱲ ᱥᱤᱨᱤᱡ ᱨᱮᱭᱟᱜ ᱵᱚᱛᱚᱨ, ᱱᱚᱝᱠᱟᱱ ᱵᱚᱛᱚᱨ ᱛᱟᱞᱟ ᱨᱮ ᱢᱮᱱᱟᱜ ᱠᱚᱣᱟ ᱫᱷᱟᱹᱨᱛᱤ ᱨᱮᱱ ᱛᱟᱢᱟᱢ ᱟᱹᱫᱤᱵᱟᱹᱥᱤ ᱦᱚᱲ᱾ ᱛᱮᱦᱮᱧ 1994 ᱠᱷᱚᱱᱟᱜ ᱵᱤᱥᱥᱚ ᱟᱹᱫᱤᱵᱟᱹᱥᱤ ᱫᱤᱵᱚᱥ ᱯᱟᱞᱟᱣ ᱠᱟᱛᱮᱫ ᱛᱤᱱᱟᱹᱜ ᱜᱟᱱ ᱵᱷᱟᱹᱞᱟᱹᱭ, ᱛᱤᱱᱟᱹᱜ ᱯᱷᱩᱨᱜᱟᱹᱞ, ᱛᱤᱱᱟᱹᱜ ᱟᱹᱭᱫᱟᱹᱨ, ᱛᱤᱱᱟᱹᱜ ᱱᱟᱯᱟᱭ ᱨᱮ ᱢᱮᱱᱟᱜ ᱠᱚᱣᱟ ᱟᱹᱫᱤᱵᱟᱹᱥᱤ ᱠᱚ᱾ ᱛᱮᱦᱮᱧ ᱟᱹᱫᱤᱵᱟᱹᱥᱤ ᱦᱚᱲ ᱠᱚ ᱱᱟᱯᱟᱭ ᱛᱮ ᱫᱚᱦᱚ ᱞᱟᱹᱜᱤᱫ ᱟᱭᱢᱟ ᱟᱭᱤᱱ, ᱟᱭᱢᱟ ᱯᱚᱨᱤᱠᱚᱞᱯᱚᱱᱟ ᱪᱟᱞᱟᱜ ᱠᱟᱱᱟ ᱫᱷᱟᱹᱨᱛᱤ ᱡᱟᱠᱟᱛ ᱜᱮ᱾ ᱢᱮᱱᱠᱷᱟᱱ ᱵᱟᱥᱛᱚᱵ ᱨᱮ ᱟᱹᱫᱤᱵᱟᱹᱥᱤ ᱠᱚᱫᱚ ᱞᱮᱛᱟᱲ ᱜᱮ ᱟᱸᱫᱷᱟ, ᱠᱚᱪᱞᱚᱱ, ᱱᱟᱦᱟᱪᱟᱨ, ᱨᱤᱰᱚᱡ ᱨᱚᱰᱚᱡ ᱛᱟᱞᱟᱨᱮ ᱡᱤᱭᱚᱱ ᱠᱚ ᱠᱷᱟᱸᱰᱟᱣ ᱮᱫᱟ᱾ ᱟᱠᱚᱣᱟᱜ ᱟᱹᱭᱫᱟᱹᱨ ᱧᱟᱢ ᱞᱟᱹᱜᱤᱫ ᱫᱤᱱᱟᱹᱢ ᱜᱮ ᱞᱟᱹᱲᱦᱟᱹᱭ ᱦᱩᱭᱩᱜ ᱠᱟᱱ ᱛᱟᱠᱚᱣᱟ ᱟᱹᱫᱤᱵᱟᱹᱥᱤ ᱠᱚ᱾ ᱟᱠᱚᱣᱟᱜ ᱦᱚᱠ ᱟᱹᱭᱫᱟᱹᱨ ᱩᱯᱨᱩᱢ ᱟᱫᱚᱜ ᱨᱮᱭᱟᱜ ᱵᱚᱛᱚᱨ ᱮ ᱯᱤᱪᱷᱟᱹ ᱵᱟᱲᱟᱭᱮᱫ ᱠᱚᱣᱟ ᱟᱹᱫᱤᱵᱟᱹᱥᱤ ᱠᱚ᱾ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱠᱚ ᱥᱟᱶᱛᱮ ᱟᱠᱚᱣᱟᱜ ᱩᱯᱨᱩᱢ ᱫᱚᱦᱚ ᱞᱟᱹᱜᱤᱫ ᱛᱮ UN ᱫᱚ ᱟᱭᱢᱟᱭ ᱨᱤᱠᱟᱹᱭᱮᱫ ᱨᱮᱦᱚᱸ, ᱱᱟᱱᱟ ᱦᱩᱱᱟᱹᱨ ᱯᱚᱨᱤᱵᱮᱥ ᱯᱚᱨᱤᱥᱛᱷᱤᱛᱤ ᱨᱮᱭᱟᱜ ᱚᱨᱥᱚᱝ ᱛᱮ ᱟᱭᱟᱜ ᱠᱟᱹᱢᱤᱦᱚᱨᱟ ᱨᱮ ᱟᱭᱢᱟ ᱮᱴᱠᱮᱴᱚᱬᱮ ᱦᱚᱸ ᱥᱮᱴᱮᱨᱚᱜ ᱠᱟᱱᱟ᱾ ᱯᱨᱚᱠᱨᱤᱛᱤ ᱨᱮᱭᱟᱜ ᱱᱤᱭᱚᱢ ᱞᱮᱠᱟᱛᱮ ᱫᱷᱟᱹᱨᱛᱤ ᱡᱟᱠᱟᱛ ᱨᱮᱜᱮ ᱟᱹᱨᱩ ᱯᱷᱮᱨᱟᱣ ᱦᱩᱭ ᱤᱫᱤᱜ ᱠᱟᱱᱟ᱾ ᱚᱱᱟ ᱞᱮᱠᱟᱛᱮ ᱢᱟᱹᱱᱢᱤ ᱠᱚ ᱟᱹᱨᱩᱜ ᱠᱟᱱᱟ᱾ ᱢᱟᱹᱱᱢᱤᱭᱟᱜ ᱵᱷᱟᱥᱟ, ᱯᱟᱹᱛᱭᱟᱹᱣ, ᱞᱟᱭᱼᱞᱟᱠᱪᱟᱨ, ᱟᱹᱨᱤᱪᱟᱹᱞᱤ, ᱡᱚᱢ ᱧᱩ, ᱦᱚᱨᱚᱜ ᱵᱟᱸᱫᱮ, ᱩᱭᱦᱟᱹᱨ, ᱟᱹᱭᱫᱟᱹᱨ ᱥᱟᱱᱟᱢᱟᱜ ᱜᱮ ᱟᱹᱨᱩ ᱤᱫᱤᱜ ᱠᱟᱱᱛᱮ ᱢᱟᱹᱱᱢᱤᱭᱟᱜ ᱩᱯᱨᱩᱢ ᱦᱚᱸ ᱟᱹᱨᱩᱜ ᱠᱟᱱᱟ᱾ ᱩᱛᱱᱟᱹᱣ ᱨᱮᱭᱟᱜ ᱮᱞᱟᱝ ᱛᱮ ᱢᱤᱫ ᱴᱚᱴᱷᱟ ᱠᱷᱚᱱᱟᱜ ᱟᱨ ᱢᱤᱫ ᱴᱚᱴᱷᱟ, ᱢᱤᱫ ᱫᱤᱥᱚᱢ ᱠᱷᱚᱱᱟᱜ ᱟᱨ ᱢᱤᱫᱴᱟᱝ ᱫᱤᱥᱚᱢ ᱩᱪᱟᱹᱲ ᱠᱟᱛᱮᱫ ᱜᱤᱨᱟᱹᱵᱟᱥᱚᱜ ᱠᱟᱱᱟ ᱠᱚ᱾ ᱚᱱᱟ ᱠᱷᱟᱹᱛᱤᱨ ᱱᱟᱱᱟ ᱦᱩᱱᱟᱹᱨ ᱡᱟᱹᱛ ᱨᱮᱱ ᱦᱚᱲ ᱠᱚ ᱥᱚᱞᱚᱢ ᱞᱚᱴᱚᱢᱚᱜ ᱠᱟᱱᱟ᱾ ᱚᱠᱚᱭ ᱫᱚᱠᱚ ᱯᱚᱨᱤᱵᱮᱥ ᱨᱮᱭᱟᱜ ᱚᱨᱥᱚᱝ ᱛᱮ ᱠᱷᱟᱱ, ᱚᱠᱚᱭ ᱟᱨᱦᱚᱸ ᱫᱚ ᱥᱟᱞ ᱢᱤᱥᱟᱹᱞ ᱵᱤᱦᱟᱹ ᱵᱟᱯᱞᱟ ᱠᱷᱟᱹᱛᱤᱨ ᱢᱟᱹᱱᱢᱤ ᱠᱚ ᱵᱚᱫᱚᱞ ᱤᱫᱤᱜ ᱠᱟᱱᱟ᱾ ᱚᱱᱠᱟᱱ ᱞᱤᱪᱟᱹᱲ ᱩᱛᱟᱹᱨ ᱜᱟᱛᱟᱠ ᱨᱮᱱ ᱠᱚᱫᱚ ᱟᱨᱦᱚᱸ ᱩᱛᱱᱟᱹᱣ ᱟᱠᱟᱱ ᱜᱟᱫᱮᱞ ᱡᱟᱹᱛ ᱨᱮᱭᱟᱜ ᱱᱟᱹᱭ ᱨᱮᱠᱚ ᱩᱱᱩᱢ ᱟᱫᱚᱜ ᱠᱟᱱᱟ᱾ ᱢᱮᱱ ᱜᱟᱱᱚᱜᱼᱟ, ᱢᱤᱫ ᱡᱟᱹᱛ ᱥᱟᱞᱟᱜ ᱟᱨ ᱢᱤᱫ ᱡᱟᱹᱛ ᱥᱚᱞᱚᱢ ᱞᱚᱴᱚᱢ ᱥᱚᱲᱮ ᱠᱷᱟᱹᱛᱤᱨ ᱥᱟᱞ ᱢᱤᱥᱟᱹᱞ ᱡᱟᱹᱛ ᱠᱚ ᱛᱮᱭᱟᱨᱚᱜ ᱠᱟᱱᱟ᱾ ᱱᱚᱝᱠᱟᱱ ᱱᱟᱱᱟ ᱦᱩᱱᱟᱹᱨ ᱟᱹᱨᱩ ᱯᱷᱮᱨᱟᱣ ᱥᱮ ᱵᱚᱱᱚᱫᱚᱞ ᱠᱷᱟᱹᱛᱤᱨ ᱜᱮ ᱤᱱᱰᱤᱡᱤᱱᱟᱥ ᱥᱟᱵᱟᱫ ᱨᱮᱭᱟᱜ ᱛᱮᱛᱮᱫ ᱯᱟᱞᱴᱟᱜ ᱠᱟᱱᱟ᱾ ᱥᱟᱶᱛᱮ ᱟᱹᱫᱤᱵᱟᱹᱥᱤ ᱦᱚᱲ ᱠᱚᱣᱟᱜ ᱞᱮᱠᱷᱟ ᱦᱚᱸ ᱟᱫᱷᱤᱜ ᱠᱟᱱᱟ᱾ ᱟᱫᱚᱜ ᱠᱟᱱᱟ ᱟᱹᱫᱤᱵᱟᱹᱥᱤ ᱦᱚᱲ ᱠᱚᱣᱟᱜ ᱵᱷᱟᱥᱟ, ᱞᱟᱠᱪᱟᱨ, ᱟᱹᱨᱤᱪᱟᱹᱞᱤ, ᱩᱯᱨᱩᱢ᱾ ᱛᱤᱦᱤᱧ ᱫᱷᱟᱹᱨᱛᱤ ᱡᱟᱠᱟᱛ ᱨᱮᱱ ᱥᱟᱱᱟᱢ ᱟᱹᱫᱤᱵᱟᱹᱥᱤ ᱠᱚ, ᱡᱮᱞᱮᱠᱟ ᱟᱱᱫᱟᱢᱟᱱ ᱨᱮᱱ ᱡᱟᱨᱣᱟ ᱠᱚ, ᱮᱨᱮᱡᱳᱣᱟᱱ ᱨᱮᱱ ᱞᱟᱵᱷᱟᱡᱳ ᱠᱚ, ᱡᱟᱯᱟᱱ ᱨᱮᱱ ᱟᱭᱱᱩ ᱠᱚ, ᱨᱟᱥᱤᱭᱟᱱ ᱨᱮᱱ ᱞᱮᱱᱮᱴ ᱠᱚ, ᱫᱚᱠᱠᱷᱤᱱ ᱮᱞᱡᱮᱨᱤᱭᱟ ᱨᱮᱱ ᱛᱩᱣᱟᱡᱮᱨ ᱠᱚ, ᱩᱛᱛᱚᱨ ᱯᱩᱨᱵᱚ ᱵᱷᱟᱨᱚᱛ ᱨᱮᱱ ᱱᱟᱜᱟ ᱠᱚ, ᱥᱟᱱᱟᱢ ᱠᱚᱜᱮ ᱵᱟᱧᱪᱟᱜ ᱞᱟᱹᱜᱤᱫ, ᱟᱹᱭᱫᱟᱹᱨ ᱧᱟᱢ ᱞᱟᱹᱜᱤᱫ, ᱯᱷᱩᱨᱜᱟᱹᱞ ᱟᱹᱫᱟᱹᱭ ᱞᱟᱹᱜᱤᱫ ᱞᱮᱛᱟᱲ ᱠᱚ ᱞᱟᱹᱲᱦᱟᱹᱭ ᱤᱫᱤᱭᱮᱫᱟ᱾ ᱚᱱᱠᱟᱜᱮ ᱟᱵᱚ ᱥᱟᱱᱛᱟᱲ ᱦᱚᱯᱚᱱ ᱦᱚᱸ ᱞᱮᱛᱟᱲ ᱜᱮ ᱞᱟᱹᱲᱦᱟᱹᱭ ᱤᱫᱤ ᱞᱟᱜᱟᱣ ᱵᱚᱱᱟ ᱯᱷᱩᱨᱜᱟᱹᱞᱚᱜ ᱞᱟᱹᱜᱤᱫ, ᱟᱹᱭᱫᱟᱹᱨ ᱞᱟᱹᱜᱤᱫ, ᱵᱟᱧᱪᱟᱜ ᱞᱟᱹᱜᱤᱫ᱾ ᱱᱟᱱᱟ ᱦᱩᱱᱟᱹᱨ ᱠᱟᱹᱢᱤ ᱦᱚᱨᱟ ᱛᱟᱞᱟᱛᱮ ᱫᱷᱟᱹᱨᱛᱤ ᱛᱟᱞᱟᱨᱮ ᱩᱫᱩᱜ ᱥᱚᱫᱚᱨ ᱞᱟᱜᱟᱣ ᱵᱚᱱᱟ ᱟᱵᱚᱣᱟᱜ ᱟᱹᱨᱤᱪᱟᱹᱞᱤ, ᱞᱟᱭᱼᱞᱟᱠᱪᱟᱨ, ᱡᱟᱹᱛ ᱫᱷᱚᱨᱚᱢ ᱨᱮᱭᱟᱜ ᱩᱯᱨᱩᱢ, ᱥᱟᱶᱛᱟ ᱨᱮᱭᱟᱜ ᱟᱹᱱ ᱟᱹᱨᱤ ᱠᱚ ᱚᱞᱛᱮ ᱛᱚᱞ ᱩᱨᱤᱡ ᱞᱟᱜᱟᱣ ᱵᱚᱱᱟ᱾ ᱫᱷᱚᱨᱚᱢ ᱪᱤᱠᱤ ᱨᱮᱭᱟᱜ ᱨᱟᱯᱟᱪᱟᱜ ᱫᱮᱭᱟ ᱠᱟᱛᱮ, ᱛᱤᱛᱤ ᱥᱟᱯᱟᱵ ᱠᱟᱛᱮ ᱢᱤᱫ ᱛᱮ ᱛᱟᱲᱟᱢ ᱞᱟᱜᱟᱣ ᱵᱚᱱᱟ᱾ ᱵᱟᱝᱠᱷᱟᱱ ᱢᱤᱫ ᱫᱤᱱ ᱦᱤᱞᱳᱜ ᱟᱫ ᱟᱠᱟᱱ ᱜᱟᱶᱛᱟᱠ ᱨᱮᱱ ᱦᱚᱲ ᱠᱚ ᱞᱮᱠᱟ ᱟᱵᱚ ᱦᱚᱸ ᱟᱹᱨᱩ ᱯᱷᱮᱨᱟᱣ ᱨᱮᱭᱟᱜ ᱱᱟᱹᱭ ᱨᱮᱵᱚᱱ ᱟᱸᱜᱮᱱᱚᱜᱼᱟ᱾ ᱟᱵᱚ ᱫᱚ ᱚᱠᱚᱭ, ᱚᱱᱟ ᱨᱮᱭᱟᱜ ᱛᱮᱞᱟ ᱦᱚᱸ ᱯᱟᱞᱮᱱ ᱯᱟᱸᱡᱟ ᱛᱮ ᱵᱟᱝ ᱧᱟᱢᱚᱜᱼᱟ᱾ ᱮᱱ ᱦᱤᱞᱳᱜ ᱫᱚ ᱫᱷᱟᱹᱨᱛᱤ ᱠᱷᱚᱱᱟᱜ ᱟᱹᱫᱤᱵᱟᱹᱥᱤ ᱵᱚᱱ ᱟᱫ ᱞᱮᱱᱠᱷᱟᱱ UN ᱟᱜ ᱠᱩᱠᱢᱩ ᱦᱚᱸ ᱵᱮᱨᱛᱷᱚᱜ ᱛᱟᱭᱟ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱯᱟᱞᱟᱣ ᱦᱩᱭᱩᱜᱼᱟ ᱥᱮ ᱵᱟᱝ, ᱚᱱᱟ ᱞᱟᱹᱜᱤᱫ ᱛᱮᱦᱚᱸ ᱟᱨᱦᱚᱸ ᱩᱭᱦᱟᱹᱨ ᱦᱩᱭᱩᱜ ᱛᱟᱭᱟ ᱢᱤᱫ ᱫᱷᱟᱣ᱾ ᱡᱤᱛᱠᱟᱹᱨ ᱟᱹᱫᱤᱵᱟᱹᱥᱤ ᱢᱟᱦᱟ, ᱡᱤᱛᱠᱟᱹᱨ ᱟᱹᱫᱤᱵᱟᱹᱥᱤ ᱠᱚ᱾ ᱥᱮᱨᱢᱟ ᱡᱟᱹᱲᱤ ᱵᱟᱝ ᱠᱷᱟᱹᱛᱤᱨ ᱛᱮ ᱢᱟᱭᱛᱷᱚᱱ ᱰᱮᱢ ᱵᱟᱝ ᱯᱮᱨᱮᱡ ᱞᱮᱱᱟ ᱟᱨ ᱚᱱᱟᱛᱮ ᱵᱷᱟᱹᱵᱤᱛ ᱨᱮᱠᱚ ᱯᱟᱲᱟᱣ ᱟᱠᱟᱱᱟ ᱵᱳᱴᱤᱝ ᱠᱟᱣᱩᱱᱴᱟᱨ ᱨᱮᱱ ᱠᱟᱹᱢᱤᱭᱟᱹ ᱠᱚ᱾ ᱢᱟᱭᱛᱷᱚᱱ ᱰᱮᱢ ᱮᱢ ᱥᱮᱱ ᱟᱠᱟᱱᱟ ᱟᱨ ᱵᱳᱴᱤᱝ ᱵᱟᱢ ᱵᱳᱴᱤᱝ ᱞᱮᱫᱟ, ᱮᱸᱰᱮᱠᱷᱟᱱ ᱢᱤᱪᱷᱟᱹ ᱜᱮᱭᱟ ᱢᱟᱭᱛᱷᱚᱱ ᱰᱮᱢ ᱥᱮᱱᱚᱜ᱾ ᱟᱵᱚ ᱥᱟᱱᱛᱟᱲ ᱦᱚᱯᱚᱱ ᱞᱟᱹᱜᱤᱫ ᱨᱟᱹᱥᱠᱟᱹ ᱠᱷᱚᱵᱚᱨ, ᱡᱟᱦᱟᱸᱭ ᱢᱟᱭᱛᱷᱚᱱ ᱰᱮᱢ ᱵᱚᱱ ᱪᱟᱞᱟᱜ ᱠᱟᱱᱟ, ᱪᱮᱫᱟᱜ ᱵᱟᱝ ᱥᱮ ᱚᱸᱰᱮ ᱥᱟᱱᱛᱟᱲ ᱠᱚᱣᱟᱜ ᱵᱳᱴᱤᱝ ᱠᱟᱣᱩᱱᱴᱟᱨ ᱢᱮᱱᱟᱜᱼᱟ᱾ ᱡᱷᱟᱲᱠᱷᱚᱸᱰ ᱯᱚᱱᱚᱛ ᱯᱟᱦᱴᱟ ᱥᱮᱫ ᱨᱮ 1 ᱱᱚᱢᱵᱚᱨ ᱠᱟᱣᱩᱱᱴᱟᱨ ᱫᱚ ᱥᱟᱱᱛᱟᱲ ᱠᱚᱣᱟᱜ ᱠᱟᱱᱟ, ᱠᱟᱞᱤᱜᱷᱟᱴ ᱧᱩᱛᱩᱢ ᱛᱮ᱾ ᱱᱮᱥᱟᱜ ᱢᱟᱭᱛᱷᱚᱱ ᱰᱮᱢ ᱨᱮᱱᱟᱜ ᱢᱩᱦᱤᱢ ᱦᱟᱞᱚᱛ ᱥᱟᱵ ᱨᱟᱠᱟᱵ ᱟᱠᱟᱫᱟᱭ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱥᱟᱨ ᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ᱾ ᱛᱤᱦᱤᱧ ᱫᱚᱧ ᱦᱮᱡ ᱟᱠᱟᱱᱟ ᱢᱟᱭᱛᱷᱚᱱ ᱰᱮᱢ ᱨᱮ᱾ ᱢᱟᱭᱛᱷᱚᱱ ᱰᱮᱢ ᱨᱮ ᱦᱮᱡ ᱩᱱᱠᱩ ᱱᱚᱜᱼᱚᱭ ᱟᱵᱚᱣᱟᱜ ᱞᱟᱭ ᱞᱟᱠᱪᱟᱨ ᱨᱮᱱᱟᱜ ᱡᱟᱦᱟᱸ ᱪᱤᱛᱟᱹᱨ ᱱᱚᱣᱟ ᱡᱷᱟᱞᱠᱟᱜ ᱠᱟᱱᱟ᱾ ᱱᱚᱜᱼᱚᱭ ᱚᱲᱟᱜ ᱫᱩᱣᱟᱹᱨ ᱠᱚᱠᱚ ᱡᱩᱛ ᱠᱟᱫᱟ, ᱥᱟᱶ ᱥᱟᱶᱛᱮ ᱱᱩᱠᱩ ᱮᱱᱮᱡ ᱥᱮᱨᱮᱧ ᱫᱚᱞ ᱠᱚ ᱛᱩᱢᱫᱟᱹᱜ ᱴᱟᱢᱟᱠ ᱟᱛᱮᱫ ᱢᱮᱱᱟᱜ ᱠᱚᱣᱟ, ᱮᱱᱮᱡ ᱠᱩᱲᱤ ᱠᱚ ᱢᱮᱱᱟᱜ ᱠᱚᱣᱟ᱾ ᱛᱟᱦᱚᱞᱮ ᱱᱚᱣᱟ ᱪᱤᱛᱟᱹᱨ ᱠᱷᱚᱱ ᱜᱮ ᱵᱩᱡᱷᱟᱹᱜ ᱠᱟᱱᱟ ᱦᱟᱸᱜ, ᱱᱚᱣᱟ ᱫᱚ ᱟᱵᱚ ᱠᱷᱮᱨᱣᱟᱞ ᱠᱚᱣᱟᱜ ᱠᱟᱱᱟ ᱥᱮ ᱥᱟᱱᱛᱟᱲ ᱠᱚᱣᱟᱜ ᱠᱟᱱᱟ᱾ ᱟᱫᱚ ᱱᱚᱜᱼᱚᱭ ᱦᱟᱸᱜ ᱱᱩᱠᱩ ᱜᱚᱢᱠᱮ ᱠᱚᱵᱚᱱ ᱠᱩᱞᱤ ᱠᱚᱣᱟ ᱚᱠᱟ ᱞᱮᱠᱟ ᱱᱮᱥ ᱵᱳᱴᱤᱝ ᱦᱩᱭᱩᱜ ᱠᱟᱱᱟ ᱟᱨ ᱪᱮᱫ ᱞᱮᱠᱟ ᱜᱮ ᱵᱟᱝ ᱠᱟᱹᱣᱰᱤ ᱯᱟᱹᱛᱤ ᱠᱚ ᱨᱳᱡᱽᱜᱟᱨ ᱠᱚ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱜᱚᱢᱠᱮ ᱡᱚᱦᱟᱨ ᱜᱮ᱾ ᱱᱮᱥ ᱫᱚ ᱟᱹᱰᱤ ᱜᱮ ᱢᱩᱥᱠᱤᱞ ᱟᱠᱟᱱᱟ ᱫᱟᱜ ᱵᱮᱜᱚᱨ ᱛᱮ᱾ ᱟᱨ ᱚᱠᱟ ᱵᱚᱪᱷᱚᱨ ᱜᱮ ᱱᱚᱝᱠᱟ ᱫᱚ ᱵᱟᱝ ᱟᱸᱡᱮᱫᱚᱜᱼᱟ, ᱱᱤᱭᱟᱹ ᱵᱚᱪᱷᱚᱨ ᱫᱚ ᱫᱚᱢᱮ ᱜᱮ ᱮᱠᱫᱚᱢᱮ ᱨᱚᱦᱚᱲ ᱪᱟᱵᱟᱣ ᱠᱟᱫᱟ᱾ ᱥᱮᱭ ᱤᱭᱟᱹᱛᱮ ᱵᱳᱴᱤᱝ ᱵᱟᱞᱟ ᱦᱚᱸ ᱵᱟᱠᱚ ᱦᱤᱡᱩᱜ ᱠᱟᱱᱟ, ᱟᱹᱰᱤ ᱚᱥᱩᱵᱤᱫᱷᱟ ᱦᱩᱭ ᱟᱠᱟᱱ ᱛᱟᱞᱮᱭᱟ᱾ ᱱᱚᱸᱰᱮ ᱫᱚ ᱟᱞᱮ ᱫᱚ ᱥᱮᱞᱯᱷ ᱦᱮᱞᱯ ᱜᱨᱩᱯ ᱵᱟᱨᱭᱟ ᱜᱨᱩᱯ ᱢᱮᱱᱟᱜ ᱞᱮᱭᱟ, ᱢᱟᱨᱟᱝ ᱵᱩᱨᱩ ᱥᱚᱝᱥᱛᱷᱟ ᱥᱚᱢᱩᱦ ᱟᱨ ᱡᱟᱦᱮᱨ ᱮᱨᱟ ᱥᱚᱝᱥᱛᱷᱟ ᱥᱚᱢᱩᱦ᱾ ᱵᱟᱱᱟᱨ ᱥᱚᱝᱡᱳᱜᱽ ᱦᱤᱥᱟᱹᱵ ᱛᱮ ᱱᱚᱸᱰᱮ ᱵᱳᱴᱤᱝ ᱞᱮ ᱪᱟᱹᱞᱩᱭᱟ᱾ ᱛᱚ ᱪᱟᱹᱞᱩᱭᱟ ᱢᱟᱱᱮ ᱱᱤᱭᱟᱹ ᱵᱚᱪᱷᱚᱨ ᱜᱮ ᱛᱷᱚᱲᱟ ᱫᱤᱠᱠᱟᱛ ᱦᱩᱭ ᱠᱟᱱᱟ, ᱡᱮᱢᱚᱱ ᱫᱟᱜ ᱵᱮᱜᱚᱨ ᱛᱮ᱾ ᱟᱨ ᱡᱟᱦᱟᱸ ᱞᱮᱠᱟ ᱠᱤ ᱴᱟᱠ ᱴᱩᱠ ᱱᱚᱣᱟ ᱵᱳᱴᱤᱝ ᱠᱟᱛᱮ ᱜᱮ ᱚᱲᱟᱜ ᱨᱮ ᱯᱚᱨᱤᱵᱟᱨ ᱠᱚᱞᱮ ᱟᱹᱥᱩᱞ ᱵᱟᱲᱟᱭᱮᱫ ᱠᱚᱣᱟ᱾ ᱟᱨᱚ ᱮᱢᱟᱱ ᱠᱚ ᱜᱤᱫᱽᱨᱟᱹ ᱠᱚᱞᱮ ᱯᱟᱲᱦᱟᱣ ᱦᱚᱪᱚᱭᱮᱫ ᱠᱚᱣᱟ ᱱᱚᱣᱟ ᱵᱳᱴᱤᱝ ᱵᱟᱠᱷᱨᱟ ᱛᱮ᱾ ᱵᱳᱴᱤᱝ ᱨᱮ ᱚᱠᱟ ᱞᱮᱠᱟ ᱯᱮ ᱦᱟᱛᱟᱣ ᱮᱫᱟ? ᱠᱟᱹᱣᱰᱤ ᱠᱚ ᱚᱠᱟ ᱞᱮᱠᱟ ᱯᱮ ᱦᱟᱛᱟᱣ ᱮᱫᱟ? ᱚᱱᱟ ᱪᱟᱨᱴ ᱢᱮᱱᱟᱜᱼᱟ, ᱱᱚᱣᱟ ᱱᱚᱰᱮ ᱥᱟᱢᱱᱮ ᱨᱮ ᱚᱞ ᱦᱩᱭ ᱟᱠᱟᱱᱟ᱾ ᱥᱚᱵᱩᱡᱽ ᱫᱤᱯ ᱢᱮᱱᱟᱜᱼᱟ ᱛᱳᱢᱟᱨ 1000 ᱴᱟᱠᱟ, ᱟᱨ ᱥᱯᱤᱰ ᱵᱳᱴ ᱢᱮᱱᱟᱜᱼᱟ ᱟᱴ ᱡᱚᱱᱟᱣᱟᱜ, ᱟᱴ ᱥᱤᱴᱟᱜ ᱫᱚ 800 ᱴᱟᱠᱟ, ᱪᱷᱚ ᱡᱚᱱᱟᱣᱟᱜ ᱫᱚ 600 ᱴᱟᱠᱟ᱾ ᱠᱟᱱᱴᱨᱤ ᱵᱳᱴ, ᱡᱟᱦᱟᱸ ᱱᱟᱹᱣᱠᱟᱹ ᱵᱚᱱ ᱢᱮᱛᱟᱜ ᱠᱟᱱ ᱥᱟᱱᱛᱟᱲ ᱛᱮ, ᱚᱱᱟ ᱫᱚ ᱪᱟᱢᱚᱪ ᱫᱤᱯ ᱡᱩᱫᱤ ᱨᱟᱣᱩᱱᱰᱚᱜ ᱠᱷᱟᱱ ᱫᱚ 1000 ᱴᱟᱠᱟ᱾ ᱠᱟᱱᱴᱨᱤ ᱵᱳᱴ ᱟᱨ ᱢᱮᱱᱟᱜᱼᱟ ᱱᱟᱹᱣᱠᱟᱹ, ᱪᱟᱢᱚᱪ ᱫᱤᱯ ᱟᱯ ᱰᱟᱣᱩᱱ 500 ᱴᱟᱠᱟ, ᱪᱷᱚ ᱡᱚᱱ ᱚᱵᱫᱤ ᱠᱚ ᱪᱟᱞᱟᱜᱼᱟ᱾ ᱟᱨᱚ ᱠᱟᱱᱴᱨᱤ ᱵᱳᱴ ᱢᱮᱱᱟᱜᱼᱟ ᱪᱷᱳᱴᱟ ᱫᱤᱯ, ᱡᱟᱦᱟᱸᱴᱟᱜ ᱠᱚ ᱢᱮᱛᱟᱜᱼᱟ 400 ᱴᱟᱠᱟ, ᱪᱷᱚ ᱡᱚᱱ ᱠᱚ ᱪᱟᱞᱟᱜᱼᱟ᱾ ᱟᱨ ᱱᱚᱰᱮ ᱥᱮᱯᱴᱤ ᱠᱚᱨᱮᱱᱟᱜ ᱦᱟᱸᱜ ᱜᱟᱞᱢᱟᱨᱟᱣ ᱛᱟᱦᱮᱱᱟ, ᱫᱟᱜ ᱨᱮᱠᱚ ᱯᱟᱭᱨᱟ ᱞᱮᱱᱠᱷᱟᱱ ᱜᱮ ᱡᱟᱦᱟᱸ ᱥᱮᱯᱴᱤ ᱤᱠᱩᱭᱤᱯᱢᱮᱱᱴ ᱠᱚ ᱛᱟᱦᱮᱱᱟ, ᱱᱚᱣᱟ ᱠᱚᱯᱮ ᱦᱚᱨᱚᱜ ᱟᱠᱚᱣᱟ ᱥᱮ ᱵᱟᱝ? ᱦᱮᱸ, ᱱᱚᱰᱮ ᱫᱚ ᱡᱟᱦᱟᱸ ᱛᱤᱱᱟᱹᱜ ᱜᱮ ᱵᱳᱴᱤᱝ ᱠᱚ ᱦᱤᱡᱩᱜᱼᱟ, ᱥᱟᱱᱟᱢ ᱠᱚᱜᱮ ᱞᱟᱭᱤᱯᱷ ᱡᱮᱠᱮᱴ ᱞᱮ ᱮᱢᱟ ᱠᱚᱣᱟ᱾ 100% ᱥᱮᱯᱴᱤ ᱠᱟᱛᱮ ᱜᱮ ᱵᱳᱴᱤᱝ ᱫᱚᱞᱮ ᱵᱳᱴᱤᱝ ᱠᱚᱣᱟ᱾ ᱪᱮᱛᱟᱱ ᱠᱷᱚᱱ ᱯᱨᱚᱥᱟᱥᱚᱱ ᱟᱞᱮ ᱠᱚ ᱮᱢ ᱠᱟᱜ ᱞᱮᱭᱟ ᱡᱮ ᱥᱟᱱᱟᱢ ᱦᱚᱲ ᱜᱮ ᱩᱱᱠᱩᱣᱟᱜ ᱥᱮᱯᱴᱤ ᱠᱟᱛᱮ ᱜᱮᱯᱮ ᱵᱳᱴᱤᱝ ᱠᱚᱣᱟ᱾ ᱟᱪᱪᱷᱟ, ᱱᱚᱜᱼᱚᱭ ᱡᱮ ᱱᱚᱰᱮ ᱵᱳᱴᱤᱝ ᱞᱟᱹᱜᱤᱫ ᱯᱮ ᱠᱷᱩᱞᱟᱹᱣ ᱟᱠᱟᱫ ᱫᱚ ᱠᱟᱣᱩᱱᱴᱟᱨ, ᱟᱫᱚ ᱱᱚᱣᱟ ᱫᱚ ᱥᱚᱨᱠᱟᱨ ᱠᱷᱚᱱᱟᱜ ᱟᱯᱮ ᱢᱟᱱᱱᱚᱛᱟ ᱯᱮ ᱧᱟᱢ ᱟᱠᱟᱫᱟ ᱥᱮ ᱚᱠᱟ ᱞᱮᱠᱟ? ᱦᱮᱸ, ᱥᱚᱨᱠᱟᱨ ᱛᱚᱨᱚᱯ ᱥᱮᱫ ᱠᱷᱚᱱ ᱜᱮ ᱢᱟᱱᱱᱚᱛᱟ, ᱡᱮᱥᱮ BPL ᱫᱷᱟᱨᱤ ᱠᱟᱱᱟᱞᱮ ᱟᱞᱮ ᱫᱚ᱾ ᱢᱟᱱᱮ ᱚᱱᱟ ᱤᱭᱟᱹᱛᱮ 24 ᱡᱚᱱ BPL ᱫᱷᱟᱨᱤ ᱟᱞᱮ, ᱚᱱᱟ ᱛᱳᱢᱟᱨ ᱥᱚᱨᱡᱚᱱᱛᱤ ᱥᱚᱨᱠᱟᱨ ᱛᱟᱦᱮᱸᱫ ᱟᱞᱮ ᱞᱮ ᱧᱟᱢ ᱠᱟᱫᱟ ᱱᱚᱣᱟ ᱫᱚ ᱜᱷᱟᱴ ᱫᱚ᱾ ᱟᱨ ᱱᱚᱣᱟ ᱫᱚ DC ᱚᱸᱰᱮ ᱵᱳᱨᱰ ᱦᱚᱸ ᱚᱞ ᱢᱮᱱᱟᱜ ᱠᱚ, ᱚᱠᱚᱭ ᱚᱠᱚᱭ ᱠᱚ ᱦᱮᱡ ᱠᱟᱛᱮ ᱱᱚᱰᱮ ᱢᱟᱨᱟᱝ ᱢᱟᱨᱟᱝ ᱜᱚᱢᱠᱮ ᱛᱟᱠᱚ, ᱡᱮᱢᱚᱱ ᱫᱷᱟᱱᱵᱟᱫᱽ ᱩᱯᱟᱭᱩᱠᱛ ᱡᱟᱦᱟᱸᱭ ᱠᱟᱱᱟ DC ᱢᱮᱢ ᱥᱨᱤᱢᱚᱛᱤ ᱵᱤᱞᱟ ᱨᱟᱡᱮᱥ, ᱟᱨ ᱢᱟᱱᱚᱱᱤᱭᱚ ᱥᱟᱝᱥᱚᱫ ᱡᱟᱦᱟᱸᱭ ᱛᱟᱦᱮᱸ ᱠᱟᱱᱟ ᱪᱚᱱᱫᱨᱚᱥᱮᱠᱷᱚᱨ ᱫᱩᱵᱮ, ᱱᱚᱰᱮᱱᱤᱡ ᱞᱳᱠᱟᱞ ᱵᱤᱫᱷᱟᱭᱚᱠ ᱛᱟᱦᱮᱸ ᱠᱟᱱᱟ ᱛᱳᱢᱟᱨ ᱚᱯᱚᱨᱱᱟ ᱥᱮᱱᱜᱩᱯᱛᱟ, ᱟᱨ ᱯᱨᱚᱠᱷᱚᱸᱰ ᱨᱮᱱ ᱡᱟᱦᱟᱸ ᱠᱟᱱᱟ ᱠᱚ BDO ᱦᱩᱭᱱᱟ ᱨᱚᱵᱤᱨᱟᱡᱽ ᱥᱚᱨᱢᱟ᱾ ᱛᱤᱱᱟᱹᱜ ᱫᱤᱱ ᱢᱟᱲᱟᱝ ᱨᱮ ᱱᱚᱣᱟ ᱫᱚᱯᱮ ᱳᱯᱮᱱᱤᱝ ᱠᱟᱫᱟ? ᱱᱚᱣᱟ 2006 ᱨᱮ᱾ ᱦᱮᱸ, 2006᱾ ᱛᱟᱭᱱᱚᱢ ᱠᱷᱚᱱᱟᱜ ᱚᱠᱟ ᱞᱮᱠᱟ ᱟᱯᱮ ᱮᱴᱟᱜ ᱮᱴᱟᱜ ᱥᱮᱨᱢᱟ, ᱱᱮᱥ ᱢᱟ ᱦᱟᱸᱜ ᱱᱚᱜᱼᱚᱭ ᱜᱟᱰᱟ ᱠᱚ ᱨᱚᱦᱚᱲ ᱜᱮ ᱧᱮᱞᱚᱜ ᱠᱟᱱ, ᱦᱮᱸ, ᱵᱟᱝ ᱯᱮᱨᱮᱡ ᱟᱠᱟᱱᱟ᱾ ᱱᱚᱣᱟ ᱫᱚ ᱱᱮᱥ ᱢᱟ ᱦᱟᱸᱜ ᱚᱱᱠᱟ ᱡᱟᱹᱱᱤᱡ ᱵᱟᱝ ᱨᱳᱡᱽᱜᱟᱨ ᱦᱩᱭᱩᱜ ᱠᱟᱱ ᱛᱟᱯᱮᱭᱟ᱾ ᱟᱫᱚ ᱮᱴᱟᱜ ᱮᱴᱟᱜ ᱥᱮᱨᱢᱟ ᱚᱠᱟ ᱞᱮᱠᱟ ᱨᱳᱡᱽᱜᱟᱨ ᱠᱚ ᱦᱩᱭᱩᱜᱼᱟ ᱢᱟᱹᱦᱱᱟᱹ ᱨᱮ? ᱮᱴᱟᱜ ᱮᱴᱟᱜ ᱥᱮᱨᱢᱟ ᱢᱚᱴᱟᱢᱩᱴᱤ ᱴᱷᱤᱠ ᱜᱮ ᱦᱩᱭᱩᱜᱼᱟ, ᱢᱚᱛᱞᱚᱵ ᱥᱟᱱᱟᱢ ᱠᱚᱜᱮ ᱯᱚᱨᱤᱵᱟᱨ ᱪᱟᱹᱞᱩ ᱞᱮᱠᱟ ᱫᱚ ᱦᱩᱭᱩᱜ ᱜᱮᱭᱟ᱾ ᱱᱮᱥ ᱫᱚ ᱛᱷᱚᱲᱟ ᱟᱹᱰᱤ ᱢᱩᱥᱠᱤᱞ ᱜᱮ ᱛᱷᱚᱲᱟ ᱯᱟᱲᱟᱣ ᱟᱠᱟᱱᱟ, ᱱᱚᱜᱼᱚ ᱱᱚᱝᱠᱟ ᱫᱟᱜ ᱵᱮᱜᱚᱨ ᱛᱮ, ᱫᱟᱜ ᱵᱟᱹᱱᱩᱜ ᱤᱭᱟᱹᱛᱮ᱾ ᱚᱠᱟ ᱠᱚ ᱪᱟᱸᱫᱚ ᱡᱟᱹᱥᱛᱤ ᱨᱳᱡᱽᱜᱟᱨ ᱤᱱᱠᱟᱢ ᱠᱚ ᱦᱩᱭᱩᱜ ᱛᱟᱯᱮᱭᱟ? ᱟᱞᱮ ᱫᱚ ᱦᱩᱭᱩᱜ ᱠᱟᱱᱟ ᱳᱭ ᱱᱚᱵᱷᱮᱢᱵᱚᱨ, ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ ᱞᱟᱥᱴ ᱚᱵᱫᱤ᱾ ᱯᱤᱠᱱᱤᱠ ᱥᱤᱡᱤᱱ ᱨᱮ᱾ ᱟᱪᱪᱷᱟ, ᱯᱤᱠᱱᱤᱠ ᱥᱤᱡᱤᱱ ᱨᱮᱢᱟ ᱨᱳᱡᱽᱜᱟᱨ ᱦᱩᱭᱩᱜᱼᱟ, ᱟᱨ ᱮᱢᱱᱤ ᱥᱤᱡᱤᱱ ᱨᱮ ᱛᱟᱦᱚᱞᱮ ᱟᱯᱮ ᱱᱚᱣᱟ ᱠᱚ ᱵᱟᱫ ᱠᱟᱛᱮ ᱮᱴᱟᱜ ᱯᱮ ᱠᱟᱹᱢᱤᱭᱟ ᱥᱮ ᱱᱚᱣᱟ ᱵᱳᱴᱤᱝ ᱜᱮᱯᱮ ᱠᱟᱹᱢᱤᱭᱟ? ᱮᱴᱟᱜ ᱫᱚ ᱵᱟᱝ, ᱱᱚᱣᱟ ᱵᱳᱴᱤᱝ ᱜᱮ ᱟᱞᱮᱭᱟᱜ ᱫᱚ ᱵᱮᱵᱽᱥᱟᱭ ᱫᱚ᱾ ᱟᱪᱪᱷᱟ, ᱱᱚᱰᱮ ᱦᱟᱹᱠᱩ ᱦᱚᱸ ᱛᱟᱦᱚᱞᱮ ᱠᱚ ᱟᱭᱢᱟ ᱞᱟᱹᱴᱩ ᱞᱟᱹᱴᱩ ᱠᱚ ᱦᱩᱭᱩᱜᱼᱟ, ᱛᱟᱦᱚᱞᱮ ᱦᱟᱹᱠᱩ ᱠᱚᱯᱮ ᱟᱯᱮ ᱯᱮ ᱥᱟᱵ ᱠᱚᱣᱟ ᱥᱮ ᱵᱟᱝ ᱯᱮ ᱥᱟᱵ ᱠᱚᱣᱟ? ᱟᱨ ᱱᱚᱣᱟ ᱰᱮᱢ 75 ᱵᱚᱪᱷᱚᱨ ᱦᱩᱭᱩᱜ ᱠᱟᱱᱟ ᱱᱚᱣᱟ ᱛᱚᱞ ᱠᱟᱛᱮ᱾ ᱛᱚ ᱢᱮᱠᱥᱤᱢᱟᱢ ᱞᱟᱹᱴᱩ ᱞᱟᱹᱴᱩ ᱦᱟᱹᱠᱩ ᱫᱚ ᱢᱮᱱᱟᱜ ᱫᱚ ᱢᱮᱱᱟᱜ ᱠᱚᱜᱮᱭᱟ, ᱢᱮᱱᱠᱷᱟᱱ ᱟᱞᱮ ᱫᱚ ᱡᱷᱟᱹᱞᱤ ᱠᱚᱫᱚ ᱵᱟᱞᱮ ᱚᱰᱟᱣᱟ᱾ ᱠᱷᱟᱹᱞᱤ ᱞᱮ ᱵᱳᱴᱤᱝ ᱠᱚᱣᱟ᱾ ᱠᱷᱟᱹᱞᱤ ᱦᱚᱲ ᱠᱚᱞᱮ ᱢᱟᱱᱮ ᱢᱚᱱᱳᱨᱚᱧᱡᱚᱱ ᱦᱚᱪᱚ ᱠᱚᱣᱟᱞᱮ, ᱚᱱᱟ ᱠᱚᱜᱮ᱾ ᱚᱱᱟ ᱠᱚᱛᱮ ᱵᱮᱵᱽᱥᱟ ᱠᱟᱛᱮ ᱟᱞᱮ ᱯᱚᱨᱤᱵᱟᱨ ᱞᱮ ᱟᱹᱥᱩᱞ ᱠᱚᱣᱟ᱾ ᱜᱤᱫᱽᱨᱟᱹ ᱠᱚᱞᱮ ᱯᱟᱲᱦᱟᱣ ᱦᱚᱪᱚᱭᱮᱫ ᱠᱚᱣᱟ ᱥᱠᱩᱞ ᱠᱚᱨᱮ᱾ ᱡᱚᱢᱤ ᱵᱟᱹᱲᱤ ᱠᱷᱮᱛ ᱠᱚ ᱪᱟᱞᱟᱣ ᱟᱠᱟᱱᱟ ᱥᱮ ᱚᱠᱟ ᱞᱮᱠᱟ ᱰᱩᱵᱩᱡ ᱟᱠᱟᱱᱟ? ᱦᱮᱸ, ᱟᱞᱮ ᱫᱚ ᱱᱚᱰᱮ ᱱᱚᱣᱟ ᱰᱮᱢ ᱫᱷᱟᱨᱮ ᱨᱮᱱ ᱜᱮ ᱜᱳᱜᱽᱱᱟ ᱟᱹᱛᱩ ᱨᱮᱱ ᱠᱟᱱᱟᱞᱮ᱾ ᱟᱞᱮ ᱫᱚ ᱡᱷᱟᱲᱠᱷᱚᱸᱰ ᱯᱟᱦᱴᱟ, ᱡᱷᱟᱲᱠᱷᱚᱸᱰ ᱯᱚᱱᱚᱛ᱾ ᱰᱤᱥᱯᱞᱮᱥ ᱞᱮᱠᱟᱜᱮ ᱢᱮᱱᱟᱜ ᱞᱮᱭᱟ᱾ ᱟᱞᱮ ᱡᱚᱢᱤ ᱡᱟᱭᱜᱟ ᱱᱚᱣᱟ ᱨᱮ ᱰᱩᱵᱩᱡ ᱟᱠᱟᱱᱟ᱾ ᱚᱱᱟ ᱤᱭᱟᱹᱛᱮ ᱥᱟᱱᱟᱢ ᱠᱚᱫᱚ ᱪᱟᱹᱠᱨᱤ ᱵᱟᱝ ᱮᱢᱟᱜ ᱠᱚᱣᱟ, ᱛᱚ ᱠᱤᱪᱷᱩ ᱦᱚᱲ ᱵᱮᱵᱽᱥᱟᱭ ᱮᱢᱟᱜ ᱠᱚᱣᱟ ᱱᱚᱣᱟ ᱢᱟᱭᱛᱷᱚᱱ ᱰᱮᱢ ᱨᱮ, ᱰᱤᱵᱷᱤᱥᱤ᱾ ᱚᱱᱟ ᱤᱭᱟᱹᱛᱮ ᱱᱚᱰᱮ ᱟᱞᱮ ᱞᱮ ᱡᱟᱭᱜᱟ ᱠᱚ ᱮᱢᱟᱜ ᱞᱮᱭᱟ ᱵᱮᱵᱽᱥᱟᱭ ᱞᱟᱹᱜᱤᱫ ᱵᱳᱴᱤᱝ ᱫᱟᱨᱟᱭ᱾ ᱱᱮᱥ ᱫᱚ ᱦᱟᱸᱜ ᱛᱟᱦᱚᱞᱮ ᱠᱷᱟᱱ ᱵᱮᱥ ᱠᱚᱡ ᱢᱟ ᱵᱳᱴᱤᱝ ᱠᱚ ᱵᱟᱝ ᱦᱩᱭᱩᱜ ᱠᱟᱱᱟ, ᱛᱟᱦᱚᱞᱮ ᱤᱱᱠᱟᱢ ᱠᱚᱦᱚᱸ ᱵᱟᱝ ᱦᱩᱭᱩᱜᱼᱟ᱾ ᱛᱟᱦᱚᱞᱮ ᱟᱯᱮ ᱥᱚᱨᱠᱟᱨ ᱴᱷᱮᱱ ᱡᱟᱦᱟᱱᱟᱜ ᱯᱮ ᱫᱟᱹᱵᱤᱭᱮᱫᱟ ᱠᱤ ᱡᱮ ᱚᱲᱟᱜ ᱥᱚᱝᱥᱟᱨ ᱪᱟᱞᱟᱜᱼᱟ ᱱᱮᱥ, ᱥᱮ ᱥᱚᱨᱠᱟᱨ ᱴᱷᱮᱱ ᱡᱟᱦᱟᱱᱟᱜ ᱠᱚ ᱵᱷᱟᱛᱟ ᱢᱟᱛᱟ ᱠᱚ ᱥᱮ ᱟᱨᱚ ᱮᱴᱟᱜ ᱠᱚᱯᱮ ᱫᱟᱹᱵᱤᱭᱮᱫᱟ? ᱵᱟ, ᱚᱱᱠᱟ ᱫᱚ ᱵᱟᱞᱮ ᱫᱟᱹᱵᱤ ᱟᱠᱟᱫᱟ᱾ ᱱᱚᱣᱟ ᱠᱚᱛᱮ ᱜᱮ ᱴᱟᱠ ᱴᱩᱠ ᱡᱟᱦᱟᱸ ᱦᱩᱭᱩᱜ ᱠᱟᱱᱟ, ᱚᱱᱟ ᱛᱮᱜᱮ ᱞᱮ ᱪᱟᱹᱞᱩᱭᱮᱫᱟ᱾ ᱮᱥᱮ ᱥᱚᱨᱠᱟᱨ ᱫᱚ ᱟᱞᱮ ᱫᱚ ᱮᱴᱟᱜ ᱥᱮᱫ ᱫᱚ ᱵᱟᱭ ᱮᱢᱟᱞᱮ ᱠᱟᱱᱟ᱾ ᱱᱚᱣᱟ ᱜᱮ ᱡᱟ ᱵᱮᱵᱽᱥᱟᱭ ᱮᱢ ᱟᱠᱟᱫ ᱞᱮᱭᱟ, ᱱᱚᱣᱟ ᱛᱮᱜᱮ ᱞᱮ ᱪᱟᱹᱞᱩᱭᱮᱫᱟ᱾ ᱥᱟᱱᱛᱟᱲ ᱢᱩᱠᱠᱷᱚᱢᱚᱱᱛᱨᱤ ᱢᱮᱱᱟᱭᱟ, ᱢᱟᱱᱚᱛᱟᱱ ᱦᱮᱢᱚᱱᱛ ᱥᱚᱨᱮᱱ ᱜᱚᱢᱠᱮ ᱢᱮᱱᱟᱭᱟ, ᱟᱫᱚ ᱱᱩᱭᱟᱜ ᱨᱟᱡᱽ ᱨᱮ ᱟᱯᱮ ᱚᱠᱟ ᱞᱮᱠᱟ ᱯᱮ ᱟᱴᱠᱟᱨᱮᱜᱼᱟ? ᱱᱮᱜᱼᱮ ᱛᱚ ᱱᱟᱣᱟ ᱱᱟᱣᱟᱭ ᱡᱤᱛᱟᱹᱣ ᱠᱟᱱᱟ᱾ ᱟᱨ ᱢᱮᱱᱠᱷᱟᱱ ᱱᱩᱭ ᱫᱚ ᱜᱚᱴᱵᱚᱱᱫᱷᱚᱱ ᱥᱚᱨᱠᱟᱨ ᱠᱟᱱᱟ, ᱢᱤᱫᱴᱮᱡ ᱵᱚᱦᱩᱢᱚᱛ ᱛᱮ ᱡᱤᱛᱟᱹᱣ ᱞᱮᱱᱠᱷᱟᱱ ᱫᱚ ᱟᱭᱟᱜ ᱜᱮ ᱠᱟᱹᱱᱩᱱ ᱪᱟᱹᱞᱩ ᱠᱚᱜ ᱛᱟᱭᱟ᱾ ᱡᱚᱠᱷᱚᱱ ᱜᱮ ᱚᱞ ᱠᱟᱛᱮ ᱫᱚ ᱮᱢ ᱫᱚᱞᱮ ᱮᱢ ᱠᱟᱫᱮ ᱜᱮᱭᱟ ᱱᱚᱰᱮ ᱰᱮᱵᱷᱞᱚᱯ ᱞᱟᱹᱜᱤᱫ, ᱟᱨᱚ ᱢᱚᱡᱽ ᱡᱮᱢᱚᱱ ᱟᱨᱚ ᱛᱷᱚᱲᱟ ᱱᱚᱰᱮ ᱡᱮᱢᱚᱱ ᱥᱳᱪᱟᱞᱚᱭ ᱢᱤᱫᱴᱮᱡ ᱟᱹᱰᱤ ᱚᱥᱩᱵᱤᱫᱷᱟ ᱢᱮᱱᱟᱜᱼᱟ, ᱱᱩᱠᱩ ᱟᱵᱚ ᱢᱤᱥᱤ ᱠᱚ ᱞᱟᱹᱜᱤᱫ ᱟᱹᱰᱤ ᱚᱥᱩᱵᱤᱫᱷᱟ᱾ ᱢᱟᱱᱮ ᱥᱳᱪᱟᱞᱚᱭ ᱜᱮ ᱱᱚᱰᱮ ᱵᱚᱦᱩᱛ ᱫᱤᱠᱠᱟᱛ ᱢᱮᱱᱟᱜᱼᱟ, ᱟᱹᱰᱤ ᱟᱹᱰᱤ ᱛᱷᱚᱲᱟ ᱱᱚᱰᱮ ᱚᱱᱟ ᱥᱳᱪᱟᱞᱚᱭ ᱜᱮ ᱵᱚᱦᱩᱛ ᱫᱤᱠᱠᱟᱛ ᱢᱮᱱᱟᱜᱼᱟ᱾ ᱟᱨ ᱯᱷᱤᱨ ᱫᱩᱲᱩᱵ ᱵᱟᱲᱟ ᱞᱟᱹᱜᱤᱫ ᱦᱚᱸ ᱛᱷᱚᱲᱟ ᱡᱟᱭᱜᱟ ᱦᱚᱸ ᱵᱟᱹᱱᱩᱜᱼᱟ᱾ ᱚᱱᱟ ᱤᱭᱟᱹᱛᱮ ᱠᱤᱪᱷᱩ ᱵᱮᱥᱤᱨ ᱵᱷᱟᱜᱽ ᱫᱚ ᱱᱚᱣᱟ ᱥᱳᱪᱟᱞᱚᱭ ᱜᱮ᱾ ᱢᱟᱱᱮ ᱱᱚᱰᱮ ᱰᱮᱵᱷᱞᱚᱯᱢᱮᱱᱴ ᱟᱨᱚ ᱞᱟᱹᱠᱛᱤ ᱠᱟᱱᱟ ᱥᱮ ᱚᱠᱟ ᱞᱮᱠᱟᱢ ᱞᱟᱹᱭᱮᱫᱟ? ᱦᱮᱸ, ᱰᱮᱵᱷᱞᱚᱯᱢᱮᱱᱴ ᱞᱟᱹᱜᱤᱫ ᱟᱞᱮ ᱥᱚᱨᱠᱟᱨ ᱞᱮ ᱚᱞ ᱟᱠᱟᱫᱮᱭᱟ᱾ ᱮᱵᱟᱨ ᱥᱚᱨᱠᱟᱨ ᱛᱤᱥᱚᱜ ᱮ ᱪᱤᱠᱟᱹᱭᱮᱫᱟ, ᱚᱱᱟ ᱫᱚᱞᱮ ᱮᱢ ᱠᱟᱫᱮᱭᱟ᱾ ᱜᱚᱢᱠᱮ, ᱧᱩᱛᱩᱢ ᱛᱟᱢ? ᱛᱚ ᱥᱟᱦᱮᱵᱽᱞᱟᱞ ᱦᱟᱸᱥᱫᱟ ᱠᱟᱹᱱᱟᱹᱧ, ᱱᱚᱰᱮᱱᱤᱡ ᱫᱚ ᱥᱮᱠᱨᱮᱴᱟᱨᱤ ᱠᱟᱹᱱᱟᱹᱧ, ᱥᱚᱪᱤᱵᱽ ᱥᱮᱠᱨᱮᱴᱟᱨᱤ᱾ ᱟᱨ ᱱᱩᱭᱴᱟᱜ ᱫᱚ ᱜᱚᱢᱠᱮ ᱫᱚ ᱠᱟᱱᱟᱭ ᱯᱨᱮᱥᱤᱰᱮᱱᱴ, ᱚᱫᱷᱭᱚᱠᱥ᱾ ᱱᱚᱣᱟ ᱵᱳᱴᱤᱝ ᱤᱭᱟᱹ ᱨᱮᱱᱟᱜ ᱪᱮᱫ ᱯᱮ ᱧᱩᱛᱩᱢ ᱠᱟᱣᱫᱟ ᱱᱚᱣᱟ ᱫᱚ? ᱱᱚᱣᱟ ᱫᱚ ᱟᱞᱮᱭᱟᱜ ᱵᱳᱴᱤᱝ ᱧᱩᱛᱩᱢ ᱫᱚ ᱢᱚᱛᱥᱚᱜᱚᱱᱫᱷᱟ ᱱᱚᱣᱠᱟ ᱵᱤᱦᱟᱨ, ᱠᱟᱞᱤᱜᱷᱟᱴ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾